ᱪᱟᱞᱟᱣ ᱞᱮᱱ ᱫᱚᱵᱤᱱ ᱠᱟᱨ ᱦᱟᱛᱟᱣ, ᱠᱩᱥᱤᱭᱟᱜ ᱱᱟᱵᱤᱱ ᱥᱮ ᱵᱟᱝᱟ? ᱟᱹᱰᱤ ᱫᱟᱢ᱾ ᱛᱤᱱᱟᱹᱜ ᱠᱚ ᱞᱟᱹᱭ ᱠᱮᱜᱼᱟ? 12 ᱞᱟᱠᱷ᱾ 12 ᱞᱟᱠᱷ? ᱚᱱᱟ ᱤᱭᱟᱹ, ᱚᱠᱟ ᱥᱳᱨᱩᱢ ᱵᱤᱱ ᱪᱟᱞᱟᱣᱟ? ᱚᱱᱟ ᱯᱷᱩᱞ ᱰᱩᱝᱜᱽᱨᱤ ᱠᱷᱚᱱᱟᱜ ᱚᱱᱟ ᱪᱟᱸᱫᱚ ᱨᱟᱠᱟᱵ ᱥᱮᱫ᱾ ᱦᱳᱭᱛᱚ, ᱚᱠᱟ ᱠᱳᱢᱯᱟᱱᱤ? ᱦᱩᱱᱰᱟᱭ ᱥᱮ ᱤᱭᱟᱹ ᱥᱩᱡᱩᱠᱤ? ᱥᱩᱡᱩᱠᱤ ᱪᱮᱫ ᱪᱚ᱾ ᱥᱩᱡᱩᱠᱤ? ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱤᱱᱴᱟᱨᱮᱥᱴᱤᱝ ᱵᱞᱚᱜ ᱨᱮ ᱟᱹᱰᱤ ᱫᱤᱱ ᱯᱚᱨᱮ ᱟᱯᱮ ᱥᱟᱞᱟᱜ ᱤᱧ ᱧᱮᱯᱮᱞ ᱠᱟᱱᱟ᱾ ᱜᱟᱛᱮ ᱠᱚ, ᱛᱮᱦᱮᱧ ᱫᱚᱧ ᱪᱟᱞᱟᱜ ᱠᱟᱱᱟ ᱜᱷᱟᱴᱥᱤᱞᱟ ᱥᱮᱫ ᱱᱟᱦᱟᱜ, ᱟᱨ ᱚᱸᱰᱮ ᱠᱷᱚᱱ ᱞᱟᱝ ᱪᱟᱞᱟᱜᱼᱟ ᱫᱟᱹᱭ ᱛᱟᱹᱞᱤᱧ ᱱᱟᱦᱟᱜ ᱟᱠᱚ ᱚᱲᱟᱜ ᱱᱟᱦᱟᱜ, ᱦᱟᱱᱛᱮ ᱰᱩᱢᱟᱨᱤᱭᱟᱹ ᱥᱮᱫ ᱱᱟᱦᱟᱜ᱾ ᱟᱫᱚ ᱧᱮᱞ ᱯᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱱᱟᱦᱟᱜ, ᱟᱨ ᱚᱠᱟ ᱥᱮᱫ ᱤᱧ ᱪᱟᱞᱟᱜ ᱠᱟᱱᱟ, ᱪᱮᱫ ᱤᱧ ᱪᱤᱠᱟᱹᱭᱮᱫᱼᱟ ᱱᱟᱦᱟᱜ, ᱧᱮᱞ ᱟᱯᱮ ᱱᱟᱦᱟᱜ᱾ ᱛᱚ ᱴᱷᱤᱠ ᱜᱮᱭᱟ ᱛᱚᱵᱮ᱾ ᱛᱚᱵᱮ ᱜᱟᱛᱮ ᱠᱚ, ᱱᱚᱜᱼᱚ ᱱᱚᱝᱠᱟᱧ ᱪᱟᱞᱟᱜ ᱠᱟᱱᱟ ᱜᱷᱟᱴᱥᱤᱞᱟ ᱱᱟᱦᱟᱜ, ᱦᱮᱸ ᱥᱮ᱾ ᱱᱚᱜᱼᱚᱭ ᱪᱷᱳᱴᱟ ᱦᱟᱹᱛᱤ ᱪᱮᱛᱟᱱ ᱨᱤᱧ ᱫᱮᱡ ᱟᱠᱟᱱᱟ, ᱟᱨ ᱱᱟᱡᱟᱨᱟ ᱠᱚ ᱧᱮᱞ ᱯᱮ᱾ ᱛᱚᱵᱮ ᱜᱟᱛᱮ ᱠᱚ, ᱯᱷᱟᱭᱱᱟᱞᱤᱧ ᱦᱮᱡ ᱥᱮᱴᱮᱨ ᱟᱠᱟᱱᱟ ᱫᱟᱹᱭ ᱛᱟᱠᱚ ᱚᱲᱟᱜ, ᱟᱨ ᱫᱟᱹᱭ ᱦᱟᱱᱛᱮ ᱨᱮ ᱵᱟᱹᱴᱤ ᱠᱚ ᱜᱟᱥᱟᱣᱮᱫᱼᱟ ᱟᱨ ᱵᱷᱟᱜᱽᱱᱤ ᱯᱟᱲᱦᱟᱜ ᱠᱟᱱᱟ, ᱟᱨ ᱤᱧ ᱞᱟᱸᱜᱟ ᱜᱤᱧ ᱴᱷᱤᱠᱟᱹᱭᱮᱫᱼᱟ, ᱟᱨ ᱡᱟᱹᱯᱤᱫ ᱥᱟᱱᱟ ᱠᱮᱫᱤᱧᱟ᱾ ᱡᱟᱹᱯᱤᱫ ᱦᱟᱛᱟᱲ ᱞᱮᱜᱤᱧ ᱤᱱᱟᱹ ᱯᱚᱨᱮ, ᱦᱮᱸ ᱥᱮ᱾ ᱤᱱᱟᱹ ᱯᱚᱨᱮ ᱱᱟᱦᱟᱜ ᱢᱟᱲᱟᱝ ᱥᱮᱫ ᱱᱟᱦᱟᱜ ᱵᱚ ᱫᱮᱠᱷᱟᱣᱟ ᱪᱮᱫ ᱞᱮᱠᱟ, ᱦᱮᱸ ᱥᱮ᱾ ᱴᱷᱤᱠ ᱜᱮᱭᱟ ᱛᱚᱵᱮ, ᱡᱟᱹᱯᱤᱫ ᱞᱮᱜᱤᱧ᱾ ᱱᱚᱜᱼᱚ ᱱᱚᱛᱮ ᱨᱮᱞᱮ ᱯᱟᱲᱦᱟᱜ ᱠᱟᱱᱟ, ᱯᱨᱚᱡᱮᱠᱴ ᱵᱮᱱᱟᱣᱮᱫᱼᱟ᱾ ᱪᱮᱫ ᱜᱚ, ᱵᱟᱹᱵᱤᱱ ᱯᱟᱲᱦᱟᱜ ᱠᱟᱱᱟ, ᱦᱮᱸ? ᱢᱟᱥᱮ ᱥᱮᱨᱮᱧ ᱢᱮ, ᱪᱮᱫ ᱞᱮᱠᱟ ᱵᱤᱱ ᱥᱮᱨᱮᱧᱮᱫ ᱛᱟᱦᱮᱱᱟ? ᱢᱚᱭ ᱢᱚᱭ, ᱟᱨ ᱚᱱᱛᱮ ᱟᱹᱰᱤ ᱪᱮᱦᱨᱟ ᱢᱮᱱᱟᱜᱼᱟ, ᱟᱲᱟᱜ ᱠᱚᱠᱚ ᱨᱚᱦᱚᱭ ᱟᱠᱟᱫᱼᱟ᱾ ᱢᱚᱭ ᱢᱚᱭ᱾ ᱛᱟᱭᱚᱢ ᱥᱮᱫ ᱨᱮ ᱫᱟᱹᱭ ᱢᱮᱱᱟᱭᱟ᱾ ᱫᱟᱹᱭ ᱞᱟᱹᱭᱮᱫ ᱛᱟᱦᱮᱱᱟ ᱛᱷᱚᱲᱟ ᱞᱮᱴ ᱛᱮ ᱪᱟᱞᱟᱜ ᱦᱩᱭᱩᱜᱼᱟ, ᱟᱫᱚ ᱚᱱᱟ ᱪᱤᱠᱟᱹᱧ ᱞᱟᱹᱭᱮᱫᱼᱟ ᱦᱟᱯᱮ ᱦᱮᱭᱟᱨ ᱠᱟᱴ ᱠᱟᱛᱮ ᱦᱮᱡ ᱦᱩᱭᱩᱜᱼᱟ᱾ ᱟᱫᱚ ᱱᱚᱜᱼᱚ ᱱᱚᱝᱠᱟ ᱯᱩᱨᱟᱹ ᱡᱷᱟᱲᱤ ᱡᱚᱝᱜᱚᱞ ᱜᱮ᱾ ᱱᱚᱣᱟ ᱫᱚ ᱡᱟᱢᱥᱮᱫᱽᱯᱩᱨ ᱪᱟᱞᱟᱣ ᱠᱟᱱᱟ, ᱱᱚᱣᱟ ᱨᱳᱰ ᱫᱚ ᱱᱟᱦᱟᱜ ᱢᱮᱱ ᱨᱳᱰ ᱠᱟᱱᱟ᱾ ᱟᱫᱚ ᱴᱷᱤᱠ ᱜᱮᱭᱟ, ᱦᱮᱭᱟᱨ ᱠᱟᱴ ᱠᱟᱛᱮ ᱟᱯᱮ ᱥᱟᱞᱟᱜ ᱤᱧ ᱧᱟᱯᱟᱢᱟ ᱱᱟᱦᱟᱜ᱾ ᱯᱩᱨᱟᱹ ᱯᱟᱜᱽᱞᱟ ᱜᱤᱧ ᱧᱮᱞᱚᱜ ᱠᱟᱱᱟ, ᱯᱟᱜᱽᱞᱟ ᱞᱮᱠᱟ᱾ ᱛᱚᱵᱮ ᱜᱟᱛᱮ ᱠᱚ, ᱯᱷᱟᱭᱱᱟᱞᱤ ᱩᱵ ᱤᱧ ᱜᱮᱫ ᱟᱠᱟᱱᱟ᱾ ᱱᱚᱜᱼᱚ ᱱᱚᱝᱠᱟ ᱧᱮᱞᱚᱜ ᱠᱟᱱᱟ, ᱢᱟᱲᱟᱝ ᱜᱮ ᱴᱷᱤᱠ ᱜᱮ ᱧᱮᱞᱚᱜ ᱠᱟᱱ ᱛᱟᱦᱮᱱᱟ, ᱟᱫᱚ ᱱᱤᱛᱚᱜ ᱠᱟᱹᱡ ᱯᱷᱨᱮᱥ ᱧᱚᱜ ᱤᱧ ᱧᱮᱞᱮᱱᱟ᱾ ᱟᱨ ᱪᱚᱞᱚ ᱱᱤᱛᱚᱜ ᱚᱲᱟᱜ ᱥᱮᱫ ᱵᱚ ᱪᱟᱞᱟᱜᱼᱟ, ᱩᱢᱩᱜ ᱦᱩᱭᱩᱜᱼᱟ᱾ ᱥᱳ ᱯᱷᱟᱭᱱᱟᱞᱤ ᱩᱵ ᱜᱮᱫ ᱠᱷᱚᱱ ᱠᱚ ᱦᱮᱡ ᱦᱩᱭ ᱟᱠᱟᱱᱟ ᱟᱨ ᱱᱚᱰᱮ ᱵᱟᱵᱟ ᱡᱟᱹᱯᱤᱫ ᱟᱠᱟᱫᱼᱟᱭ᱾ ᱪᱮᱞᱮ ᱜᱚ? ᱦᱮᱡ ᱮᱱᱟ ᱵᱤᱱ? ᱦᱮᱡ ᱮᱱᱟᱞᱤᱧ᱾ ᱚᱠᱟ ᱵᱤᱱ ᱪᱟᱞᱟᱣᱟ? ᱚᱱᱟ ᱢᱟᱨᱠᱮᱴ ᱥᱮᱫ᱾ ᱢᱟᱨᱠᱮᱴ ᱥᱮᱫ? ᱪᱮᱫ ᱠᱚᱵᱤᱱ ᱟᱹᱜᱩ ᱠᱮᱜᱼᱟ? ᱥᱚᱵᱽᱡᱤ ᱠᱚ᱾ ᱥᱚᱵᱽᱡᱤ ᱠᱚ? ᱟᱨ ᱪᱟᱞᱟᱣ ᱞᱮᱱ ᱫᱚᱵᱤᱱ ᱠᱟᱨ ᱦᱟᱛᱟᱣ, ᱠᱩᱥᱤᱭᱟᱜ ᱱᱟᱵᱤᱱ ᱥᱮ ᱵᱟᱝᱟ? ᱟᱹᱰᱤ ᱫᱟᱢ᱾ ᱛᱤᱱᱟᱹᱜ ᱠᱚ ᱞᱟᱹᱭ ᱠᱮᱜᱼᱟ? 12 ᱞᱟᱠᱷ᱾ 12 ᱞᱟᱠᱷ? ᱚᱱᱟ ᱤᱭᱟᱹ ᱚᱠᱟ ᱥᱳᱨᱩᱢ ᱵᱤᱱ ᱪᱟᱞᱟᱣᱟ? ᱚᱱᱟ ᱯᱷᱩᱞ ᱰᱩᱝᱨᱤ ᱠᱷᱚᱱᱟᱜ ᱚᱱᱟ ᱪᱟᱸᱫᱚ ᱨᱟᱠᱟᱵ ᱥᱮᱫ᱾ ᱦᱳᱭᱛᱚ, ᱚᱠᱟ ᱠᱳᱢᱯᱟᱱᱤ? ᱦᱩᱱᱰᱟᱭ ᱥᱮ ᱤᱭᱟᱹ ᱥᱩᱡᱩᱠᱤ? ᱥᱩᱡᱩᱠᱤ ᱪᱮᱫ ᱪᱚ᱾ ᱥᱩᱡᱩᱠᱤ? ᱰᱨᱟᱭᱵᱷᱟᱨ ᱫᱚ ᱟᱹᱞᱤᱧ ᱵᱤᱱ ᱫᱚᱦᱚ ᱞᱤᱧᱟ ᱥᱮ? ᱟᱹᱞᱤᱧ ᱜᱮᱞᱤᱧ ᱪᱟᱹᱞᱩᱭ ᱫᱚ ᱱᱟᱦᱟᱜ, ᱟᱞᱚᱵᱤᱱ ᱪᱤᱱᱛᱟᱹᱭᱟ ᱥᱮ᱾ ᱫᱟᱢ ᱜᱮᱛᱚ ᱵᱟᱭ ᱯᱚᱥᱟᱣ ᱠᱟᱱᱟ᱾ ᱟᱫᱚ ᱠᱚᱢ ᱧᱚᱜᱟᱜ ᱵᱚ ᱦᱟᱛᱟᱣᱟ᱾ ᱠᱚᱢ ᱧᱚᱜᱟᱜ ᱵᱚ ᱦᱟᱛᱟᱣᱟ᱾ ᱦᱳᱭ ᱛᱚ, ᱠᱚᱢᱟᱜ ᱦᱚᱸ ᱛᱚ ᱵᱟᱭ, ᱠᱚᱢ ᱫᱟᱢᱟᱜ ᱜᱮ ᱵᱟᱹᱱᱩᱜ ᱟᱱᱟ᱾ ᱢᱮᱱᱟᱜᱼᱟ, ᱟᱹᱞᱤᱧ ᱢᱤᱫ ᱴᱷᱮᱱ ᱞᱤᱧ ᱧᱮᱞ ᱟᱠᱟᱫᱼᱟ᱾ ᱟᱪᱪᱷᱟ᱾ ᱴᱟᱴᱟ ᱨᱮ ᱥᱳᱨᱩᱢ ᱢᱮᱱᱟᱜᱼᱟ᱾ ᱚᱸᱰᱮ ᱫᱚ ᱠᱚᱢ ᱛᱮ ᱧᱟᱢᱚᱜᱼᱟ᱾ ᱟᱹᱵᱤᱱ ᱛᱤᱱᱟᱹᱜ ᱠᱚᱛᱮ ᱦᱟᱛᱟᱣ ᱥᱟᱱᱟᱭᱮᱫ ᱵᱤᱱᱟ? ᱛᱤᱱᱟᱹᱜ ᱞᱟᱠᱷ ᱠᱚᱛᱮ? ᱚᱱᱟ 6 ᱞᱟᱠᱷ, 10 ᱞᱟᱠᱷ᱾ 10 ᱞᱟᱠᱷ? 8 ᱞᱟᱠᱷ ᱛᱮ ᱧᱟᱢᱚᱜᱼᱟ᱾ ᱟᱪᱪᱷᱟ᱾ 8 ᱞᱟᱠᱷ ᱛᱮ ᱧᱟᱢᱚᱜ ᱠᱷᱟᱱ ᱢᱟ ᱴᱷᱤᱠ ᱜᱮᱭᱟ᱾ ᱴᱷᱤᱠ ᱜᱮᱭᱟ ᱥᱮ? ᱜᱟᱛᱮ ᱠᱚ, ᱦᱚᱞᱟ ᱟᱹᱭᱩᱵ ᱵᱮᱲᱟ ᱦᱮᱡ ᱦᱩᱭᱱᱟ, ᱦᱚᱞᱟ ᱟᱹᱭᱩᱵ ᱵᱮᱲᱟ ᱥᱮᱴᱮᱨ ᱦᱩᱭᱱᱟ᱾ ᱟᱫᱚ ᱦᱚᱞᱟ ᱵᱞᱚᱜ ᱵᱟᱹᱧ ᱠᱚᱱᱴᱤᱱᱤᱭᱩ ᱫᱟᱲᱮᱭᱟᱜᱼᱟ᱾ ᱟᱫᱚ ᱦᱮᱡ ᱛᱚᱨᱟ ᱱᱚᱜᱼᱚ ᱱᱚᱝᱠᱟ, ᱱᱚᱣᱟ ᱫᱚ ᱦᱟᱥᱟ ᱚᱲᱟᱜ ᱜᱮ ᱛᱟᱦᱮᱸ ᱦᱮᱸ ᱥᱮ, ᱟᱫᱚ ᱚᱱᱟ ᱪᱷᱟᱲᱟᱣ ᱠᱟᱛᱮ ᱯᱞᱟᱥᱴᱟᱨ ᱵᱟᱲᱟ ᱦᱩᱭ ᱠᱟᱱᱟ ᱟᱨ ᱞᱟᱛᱟᱨ ᱨᱮ ᱰᱷᱟᱞᱟᱭ ᱠᱟᱛᱮ, ᱟᱫᱚ ᱟᱹᱰᱤ ᱫᱤᱱ ᱵᱟᱫ ᱱᱚᱣᱟ ᱱᱚᱰᱮ ᱱᱟᱦᱟᱜ ᱥᱟᱢᱟᱱ ᱠᱚ ᱱᱟᱦᱟᱜ ᱥᱤᱯᱷᱴ ᱞᱟᱹᱜᱤᱫ ᱮᱱ ᱫᱟᱹᱭ᱾ ᱟᱫᱚ ᱱᱚᱣᱟ ᱜᱮ ᱠᱟᱹᱡ ᱥᱟᱯᱷᱟ ᱵᱟᱲᱟ ᱦᱩᱭᱩᱜ ᱠᱟᱱᱟ ᱟᱨ ᱥᱟᱠᱨᱟᱛ ᱠᱚ ᱱᱟᱦᱟᱜ ᱥᱮᱴᱮᱨᱚᱜ ᱠᱟᱱᱟ ᱥᱮ, ᱟᱫᱚ ᱱᱚᱜᱼᱚ ᱱᱚᱝᱠᱟ ᱪᱷᱩᱴᱟᱹᱣ ᱵᱟᱲᱟ ᱦᱩᱭ ᱠᱟᱱᱟ᱾ ᱱᱚᱜᱼᱚᱭ ᱥᱚᱦᱨᱟᱭ ᱢᱟᱲᱟᱝ ᱤᱧ ᱜᱮ ᱱᱚᱣᱟ ᱠᱚᱫᱚᱧ ᱪᱷᱟᱲᱟᱣ ᱞᱮᱫᱼᱟ᱾ ᱦᱟᱥᱟ ᱛᱟᱦᱮᱸ ᱥᱮ, ᱦᱟᱥᱟᱧ ᱢᱟᱜ ᱪᱷᱟᱲᱟᱣ ᱠᱮᱜᱼᱟ ᱟᱨ ᱯᱞᱟᱥᱴᱟᱨ ᱦᱩᱭᱱᱟ ᱟᱨ ᱰᱷᱟᱹᱞᱟᱹᱭᱱᱟ᱾ ᱟᱫᱚ ᱛᱮᱧᱟᱝ ᱞᱟᱹᱭᱮᱫ ᱛᱟᱦᱮᱱᱟ, "ᱟᱢ ᱜᱮ ᱯᱞᱟᱥᱴᱟᱨ ᱢᱮ, ᱟᱢ ᱜᱮ ᱰᱷᱟᱹᱞᱟᱹᱭ ᱢᱮ᱾" ᱤᱧ ᱞᱟᱹᱭᱮᱫ, "ᱵᱟᱝ, ᱩᱱᱟᱹᱜ ᱨᱤᱠᱥ ᱵᱟᱹᱧ ᱦᱟᱛᱟᱣᱟ, ᱩᱱᱟᱹᱜ ᱵᱟᱹᱧ ᱮᱠᱥᱯᱮᱨᱤᱭᱮᱱᱥ ᱠᱟᱱᱟ", ᱦᱮᱸ ᱥᱮ᱾ ᱟᱫᱚ ᱱᱚᱜᱼᱚᱭ ᱱᱟᱦᱟᱜ ᱱᱚᱣᱟ ᱠᱚᱜᱮ ᱠᱟᱹᱢᱤ ᱵᱟᱲᱟ ᱦᱩᱭᱩᱜ ᱠᱟᱱᱟ, ᱡᱚᱱᱚᱜ ᱛᱮ ᱱᱚᱣᱟ ᱠᱚ ᱪᱷᱟᱲᱟᱣ ᱦᱩᱭᱩᱜ ᱠᱟᱱᱟ᱾ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱯᱮ ᱟᱨ ᱧᱮᱞ ᱟᱵᱚ᱾ ᱱᱚᱣᱟ ᱦᱟᱹᱛᱤ ᱪᱷᱟᱯ ᱥᱩᱱᱩᱢ, ᱱᱚᱣᱟ ᱦᱟᱹᱛᱤ ᱪᱷᱟᱯ ᱥᱩᱱᱩᱢ ᱦᱚᱞᱟ ᱦᱟᱛᱟᱣ ᱦᱩᱭ ᱠᱟᱱᱟ᱾ ᱟᱫᱚ ᱱᱚᱣᱟ ᱵᱳᱛᱚᱞ ᱨᱮ ᱫᱩᱞ ᱦᱩᱭᱩᱜᱼᱟ, ᱱᱚᱣᱟ ᱵᱳᱛᱚᱞ ᱨᱮ ᱫᱩᱞ ᱦᱩᱭᱩᱜᱼᱟ᱾ 1 ᱠᱤᱞᱳ ᱣᱟᱞᱟ ᱠᱟᱱᱟ᱾ ᱱᱚᱣᱟ ᱨᱮᱫᱚ ᱯᱟᱞᱮ ᱵᱟᱭ ᱥᱟᱦᱚᱵᱼᱟ᱾ ᱪᱮᱫ ᱛᱤᱧ ᱜᱮᱫᱟ? ᱴᱷᱤᱠ ᱜᱮᱭᱟ ᱜᱟᱛᱮ ᱠᱚ, ᱱᱚᱣᱟ ᱵᱞᱚᱜ ᱫᱚ ᱱᱚᱰᱮ ᱜᱤᱧ ᱢᱩᱪᱟᱹᱫᱮᱜᱼᱟ᱾ ᱟᱨᱦᱚᱸ ᱜᱟᱯᱟ ᱱᱟᱦᱟᱜ ᱮᱴᱟᱜᱟᱜ ᱵᱞᱚᱜ ᱯᱮ ᱧᱮᱞᱟ᱾ ᱛᱚ ᱴᱷᱤᱠ ᱜᱮᱭᱟ, ᱢᱟ ᱛᱚᱵᱮ ᱨᱟᱹᱥᱠᱟᱹ ᱨᱮ ᱛᱟᱦᱮᱱ ᱯᱮ, ᱠᱩᱥᱤ ᱨᱮ ᱛᱟᱦᱮᱱ ᱯᱮ ᱟᱨ ᱮᱱᱡᱚᱭ ᱯᱮ᱾